Praise the Lord. ᱜᱩᱱ ᱢᱟᱱᱟᱣ ᱡᱚᱦᱟᱨ ᱤᱥᱚᱨ ᱵᱟᱵᱟᱧ ᱮᱢᱟᱭ ᱠᱟᱱᱟ᱾ ᱯᱨᱚᱵᱷᱩᱣᱟᱜ ᱜᱮ ᱥᱟᱨᱦᱟᱣ ᱦᱩᱭ ᱠᱚᱜ ᱛᱟᱭ ᱢᱟ ᱱᱤᱭᱟᱹ ᱥᱚᱢᱚᱭ ᱧᱩᱛᱩᱢ ᱛᱮ᱾ ᱛᱮᱦᱮᱧ ᱟᱨᱦᱚᱸ ᱟᱯᱮ ᱛᱟᱞᱟᱨᱮ ᱟᱨ ᱢᱤᱫᱴᱮᱱ ᱵᱷᱤᱰᱤᱭᱳ ᱱᱤᱭᱮᱛᱮ ᱤᱧ ᱟᱯᱮ ᱥᱟᱢᱟᱝ ᱨᱤᱧ ᱦᱤᱡᱩᱜᱚᱜ ᱠᱟᱱᱟ᱾ ᱟᱨ ᱟᱵᱚ ᱱᱤᱨᱚᱱᱛᱚᱨ ᱟᱵᱚ ᱵᱚᱱ ᱪᱮᱫ ᱟᱹᱜᱩᱭᱮᱫᱟ ᱯᱷᱟᱣᱩᱱᱰᱮᱥᱚᱱ ᱨᱮᱭᱟᱜ, ᱤᱥᱚᱨ ᱵᱟᱵᱟ ᱟᱨ ᱩᱱᱤᱭᱟᱜ ᱨᱟᱡᱚᱥᱴᱤ ᱵᱟᱵᱚᱛ ᱨᱮ᱾ ᱟᱨ ᱚᱱᱟ ᱨᱮᱭᱟᱜ ᱛᱮᱦᱮᱧ ᱫᱚ ᱢᱚᱬᱮᱭᱟᱜ ᱠᱩᱠᱞᱤ ᱨᱮᱭᱟᱜ ᱵᱤᱥᱚᱭ ᱨᱮ ᱟᱵᱚ ᱵᱚᱱ ᱪᱮᱫᱟ᱾ ᱟᱨ ᱢᱚᱬᱮᱭᱟᱜ ᱠᱩᱠᱞᱤ ᱫᱚ ᱦᱩᱭᱱᱟ, ᱵᱤᱰᱟᱹᱣ ᱨᱮ ᱪᱮᱫ ᱞᱮᱠᱟ ᱟᱫᱟᱢ ᱟᱨ ᱦᱟᱣᱟ ᱫᱚᱠᱤᱱ ᱨᱚᱲ ᱨᱩᱣᱟᱹᱲ ᱠᱮᱫᱟ? ᱛᱮᱦᱮᱧᱟᱜ ᱠᱩᱠᱞᱤ ᱫᱚ ᱚᱱᱟ ᱠᱟᱱᱟ᱾ ᱟᱨ ᱚᱱᱟ ᱠᱩᱠᱞᱤ ᱟᱫᱷᱟᱨ ᱨᱮ ᱛᱮᱦᱮᱧ ᱤᱥᱚᱨᱟᱜ ᱠᱟᱛᱷᱟ ᱟᱵᱚ ᱵᱚᱱ ᱪᱮᱫᱟ᱾ ᱤᱥᱚᱨᱟᱜ ᱠᱟᱛᱷᱟ ᱪᱮᱫ ᱟᱵᱚᱭ ᱪᱮᱫ ᱟᱵᱚᱱ ᱠᱟᱱᱟ? ᱟᱵᱚ ᱜᱮᱱᱮᱥᱤᱥ ᱨᱮᱭᱟᱜ ᱡᱩᱫᱤ ᱟᱵᱚ ᱵᱚᱱ ᱧᱮᱞ ᱞᱮᱠᱷᱟᱡ, ᱜᱮᱱᱮᱥᱤᱥ 1 ᱨᱮᱭᱟᱜ 28 ᱠᱟᱹᱞᱤ ᱨᱮ ᱡᱩᱫᱤ ᱟᱵᱚ ᱵᱚᱱ ᱯᱟᱲᱦᱟᱣ ᱞᱮᱠᱷᱟᱡ, ᱥᱮ ᱥᱮᱨᱮᱧ ᱠᱚ 115 ᱨᱮᱭᱟᱜ 16 ᱠᱟᱹᱞᱤ ᱡᱩᱫᱤ ᱟᱵᱚ ᱵᱚᱱ ᱯᱟᱲᱦᱟᱣ ᱞᱮᱠᱷᱟᱱ, ᱚᱸᱰᱮ ᱟᱵᱚ ᱵᱚᱱ ᱵᱟᱰᱟᱭ ᱫᱟᱲᱮᱭᱟᱜᱼᱟ ᱟᱫᱟᱢ ᱟᱨ ᱦᱟᱣᱟ ᱵᱟᱵᱚᱛ ᱨᱮ᱾ ᱟᱫᱚ ᱩᱱᱠᱤᱱ ᱪᱮᱫ ᱨᱚᱲ ᱨᱩᱣᱟᱹᱲ, ᱪᱮᱫ ᱚᱱᱟ ᱠᱩᱠᱞᱤ ᱨᱮᱭᱟᱜ ᱪᱮᱫ ᱨᱚᱲ ᱨᱩᱣᱟᱹᱲ ᱠᱤᱱ ᱮᱢ ᱠᱮᱫᱟ, ᱚᱱᱟ ᱞᱟᱦᱟᱨᱮ ᱛᱷᱚᱲᱟ ᱜᱟᱱ ᱞᱟᱦᱟ ᱧᱚᱜ ᱠᱷᱚᱱ ᱤᱧ ᱞᱟᱹᱭ ᱵᱚᱱᱤᱧ ᱠᱷᱚᱡᱽ ᱠᱟᱱᱟ ᱚᱱᱟ ᱵᱤᱥᱚᱭ ᱨᱮᱜᱮ᱾ ᱟᱨ ᱛᱤᱱᱨᱮ ᱟᱫᱟᱢ ᱟᱨ ᱦᱟᱣᱟ ᱤᱥᱚᱨ ᱵᱟᱵᱟᱭ ᱥᱤᱨᱡᱟᱹᱣ ᱠᱮᱫ ᱠᱤᱱᱟᱹ, ᱟᱨ ᱩᱱᱤ ᱥᱚᱭᱛᱟᱱ ᱫᱚ ᱩᱱᱠᱤᱱ ᱧᱮᱞᱛᱮ ᱵᱮᱠᱩᱥᱤ ᱜᱮ ᱛᱟᱦᱮᱸ ᱠᱟᱱᱟ᱾ ᱩᱱᱠᱤᱱ ᱧᱮᱞᱛᱮ ᱠᱩᱥᱤ ᱫᱚ ᱵᱟᱭ ᱛᱟᱦᱮᱸ ᱠᱟᱱᱟ, ᱩᱱᱠᱤᱱ ᱧᱮᱞᱛᱮ ᱢᱚᱡᱽ ᱫᱚ ᱵᱟᱭ ᱵᱩᱡᱷᱟᱹᱣᱮᱫ ᱠᱟᱱ ᱛᱟᱦᱮᱸ ᱠᱟᱱᱟ᱾ ᱟᱨ ᱚᱱᱟ ᱤᱭᱟᱹᱛᱮ ᱩᱱᱠᱤᱱ ᱢᱟᱱᱣᱟ ᱩᱯᱚᱨ ᱛᱮ ᱟᱹᱰᱤ ᱞᱮᱠᱟᱱᱟᱜ ᱠᱚᱭ ᱦᱩᱫᱤᱥᱮᱫ ᱠᱟᱱ ᱛᱟᱦᱮᱸ ᱠᱟᱱᱟ ᱩᱱᱤ ᱥᱚᱭᱛᱟᱱ ᱫᱚ, ᱩᱱᱠᱤᱱ ᱢᱟᱱᱣᱟ ᱩᱯᱚᱨ ᱛᱮ᱾ ᱮᱱᱛᱮᱫ ᱩᱱᱠᱤᱱ ᱢᱟᱱᱣᱟ ᱫᱚ ᱤᱥᱚᱨ ᱨᱮᱱ ᱥᱚᱨᱚᱥ ᱩᱛᱟᱹᱨ ᱥᱤᱨᱡᱚᱱ ᱠᱟᱱᱟ ᱠᱤᱱ᱾ ᱟᱨ ᱤᱥᱚᱨ ᱫᱚ ᱡᱚᱛᱚ ᱠᱷᱚᱡ ᱥᱚᱨᱚᱥ ᱩᱛᱟᱹᱨ ᱩᱱᱠᱤᱱ ᱜᱮ ᱫᱩᱞᱟᱹᱲ ᱠᱮᱫ ᱠᱤᱱᱟ᱾ ᱟᱨ ᱩᱱᱠᱤᱱ ᱫᱚ ᱢᱤᱫᱴᱮᱱ ᱟᱹᱰᱤ ᱢᱚᱡᱽ ᱵᱟᱜᱽᱣᱟᱱ ᱨᱮ ᱫᱚᱦᱚ ᱠᱟᱜ ᱠᱤᱱᱟ᱾ ᱟᱨ ᱫᱩᱞᱟᱹᱲᱤᱭᱟᱹ, ᱤᱱᱟᱹ ᱥᱟᱶ ᱥᱟᱶᱛᱮ ᱮᱠᱮᱱᱮ ᱥᱤᱨᱡᱟᱹᱣ ᱠᱮᱫ ᱠᱤᱱ, ᱫᱩᱞᱟᱹᱲ ᱠᱮᱫ ᱠᱤᱱ, ᱤᱱᱟᱹ ᱮᱥᱠᱟᱨ ᱫᱚ ᱵᱟᱝ, ᱟᱨᱦᱚᱸ ᱱᱚᱣᱟ ᱫᱷᱟᱹᱨᱛᱤ ᱨᱮ, ᱫᱷᱟᱹᱨᱛᱤ ᱪᱟᱞᱟᱣ ᱵᱟᱱᱟᱣ ᱞᱟᱹᱜᱤᱫ ᱟᱹᱛ ᱮ ᱮᱢᱟᱣᱟᱫ ᱠᱤᱱᱟ, ᱮᱠᱛᱤᱨᱤ ᱮᱢᱟᱣᱟᱫ ᱠᱤᱱᱟ᱾ ᱞᱟᱦᱟ ᱵᱷᱤᱰᱤᱭᱳ ᱨᱮ ᱟᱵᱚ ᱵᱚᱱ ᱧᱮᱞ ᱞᱮᱫᱟ, ᱩᱱᱠᱤᱱ ᱫᱚ ᱱᱚᱣᱟ ᱫᱷᱟᱹᱨᱛᱤ ᱪᱟᱞᱟᱣ ᱵᱟᱱᱟᱣ ᱞᱟᱹᱜᱤᱫ ᱮᱠᱛᱤᱨᱤ ᱤᱥᱚᱨ ᱵᱟᱵᱟᱭ ᱮᱢᱟᱣᱟᱫ ᱠᱤᱱᱟ᱾ ᱥᱟᱱᱟᱢ ᱥᱤᱨᱡᱚᱱ ᱠᱚ ᱪᱮᱛᱟᱱ ᱨᱮ, ᱥᱟᱱᱟᱢ ᱥᱤᱨᱡᱚᱱ ᱠᱚ ᱩᱱᱠᱤᱱᱟᱜ ᱠᱚᱱᱴᱨᱳᱞ ᱨᱮᱠᱚ ᱛᱟᱦᱮᱱᱟ ᱢᱮᱱ ᱠᱟᱛᱮ, ᱥᱟᱱᱟᱢᱟᱜ ᱩᱱᱠᱤᱱᱟᱜ ᱚᱫᱷᱤᱱ ᱨᱮ ᱛᱟᱦᱮᱱᱟ ᱢᱮᱱ ᱠᱟᱛᱮ, ᱤᱥᱚᱨ ᱵᱟᱵᱟ ᱫᱚ ᱩᱱᱠᱤᱱ ᱮᱠᱛᱤᱨ ᱮ ᱮᱢᱟᱣᱟᱫ ᱠᱤᱱ ᱛᱟᱦᱮᱸ ᱠᱟᱱᱟ᱾ ᱟᱨ ᱚᱱᱟ ᱤᱭᱟᱹᱛᱮ ᱥᱚᱭᱛᱟᱱ ᱫᱚ ᱢᱚᱡᱽ ᱵᱟᱭ ᱵᱩᱡᱷᱟᱹᱣᱮᱫ ᱛᱟᱦᱮᱸ ᱠᱟᱱᱟ᱾ ᱟᱨ ᱚᱱᱟ ᱤᱭᱟᱹᱛᱮ ᱥᱚᱭᱛᱟᱱ ᱫᱚ ᱟᱹᱰᱤ ᱞᱮᱠᱟᱱᱟᱜ ᱩᱱᱤᱭᱟᱜ ᱫᱤᱢᱟᱜᱽ ᱨᱮ, ᱩᱱᱤᱭᱟᱜ ᱦᱩᱫᱤᱥ ᱨᱮ ᱟᱹᱰᱤ ᱞᱮᱠᱟᱱᱟᱜ ᱩᱱᱠᱤᱱ ᱩᱯᱟᱹᱨ ᱛᱮ ᱪᱟᱞᱟᱜ ᱠᱟᱱ ᱛᱟᱦᱮᱸ ᱠᱟᱱᱟ᱾ ᱟᱨ ᱥᱚᱭᱛᱟᱱ ᱫᱚ ᱩᱱᱠᱤᱱ ᱢᱟᱱᱣᱟ ᱡᱩᱫᱤ ᱟᱹᱛ ᱵᱟᱹᱠᱤᱱ ᱮᱢᱟᱭ ᱠᱷᱟᱱ, ᱰᱟᱦᱟᱨ ᱵᱟᱹᱠᱤᱱ ᱮᱢᱟᱭ ᱠᱷᱟᱱ, ᱪᱟᱱᱥ ᱵᱟᱹᱠᱤᱱ ᱮᱢᱟᱭ ᱠᱷᱟᱱ, ᱛᱮᱦᱮᱧ ᱫᱚ ᱥᱚᱭᱛᱟᱱ ᱫᱚ ᱱᱚᱣᱟ ᱫᱷᱟᱹᱨᱛᱤ ᱫᱚ ᱚᱦᱚᱭ ᱜᱚᱵᱚᱞ ᱠᱮᱭᱟ, ᱥᱚᱭᱛᱟᱱ ᱫᱚ ᱱᱚᱣᱟ ᱫᱷᱟᱹᱨᱛᱤ ᱫᱚ ᱚᱦᱚᱭ ᱠᱚᱱᱴᱨᱳᱞ ᱠᱮᱭᱟ᱾ ᱛᱮᱦᱮᱧ ᱟᱭᱢᱟ ᱟᱵᱚ ᱵᱚᱱ ᱨᱚᱲᱟ, ᱥᱚᱭᱛᱟᱱᱟᱜ ᱠᱟᱹᱢᱤ ᱦᱩᱭᱩᱜ ᱠᱟᱱᱟ, ᱦᱟᱱᱛᱮ ᱨᱮ ᱥᱚᱭᱛᱟᱱᱟᱜ ᱠᱟᱹᱢᱤ ᱦᱩᱭᱩᱜ ᱠᱟᱱᱟ, ᱵᱟᱹᱲᱤᱡᱚᱜ ᱠᱟᱹᱢᱤ ᱦᱩᱭᱩᱜ ᱠᱟᱱᱟ, ᱟᱭᱢᱟ ᱵᱟᱹᱲᱤᱡᱟᱜ ᱦᱩᱭᱩᱜ ᱠᱟᱱᱟ, ᱞᱟᱹᱲᱦᱟᱹᱭ ᱡᱷᱚᱜᱽᱲᱟ ᱦᱩᱭᱩᱜ ᱠᱟᱱᱟ, ᱜᱚᱡ ᱜᱚᱯᱚᱡ ᱦᱩᱭᱩᱜ ᱠᱟᱱᱟ, ᱟᱭᱢᱟ ᱞᱮᱠᱟᱱᱟᱜ ᱦᱩᱭᱩᱜ ᱠᱟᱱᱟ᱾ ᱚᱠᱟᱴᱟᱜ ᱵᱚᱱ ᱧᱮᱞᱮᱫ ᱠᱟᱱ ᱡᱚᱛᱚ ᱵᱟᱹᱲᱤᱡᱟᱜ ᱫᱚ ᱥᱚᱭᱛᱟᱱᱟᱜ ᱠᱟᱹᱢᱤ ᱠᱟᱱᱟ᱾ ᱟᱨ ᱱᱚᱣᱟ ᱫᱚ ᱩᱱᱠᱤᱱ ᱢᱟᱱᱣᱟ ᱡᱩᱫᱤ, ᱩᱱᱠᱤᱱ ᱟᱫᱟᱢ ᱟᱨ ᱦᱟᱣᱟ ᱡᱩᱫᱤ ᱟᱹᱛ ᱩᱱᱤ ᱥᱚᱭᱛᱟᱱ ᱵᱟᱹᱠᱤᱱ ᱮᱢᱟᱭ ᱠᱷᱟᱱ, ᱚᱱᱟ ᱫᱚ ᱩᱱᱤ ᱥᱚᱭᱛᱟᱱ ᱫᱚ ᱱᱚᱣᱟ ᱫᱷᱟᱹᱨᱛᱤ ᱨᱮᱫᱚ ᱟᱨ ᱮᱠᱛᱤᱨ ᱫᱚ ᱚᱦᱚᱭ ᱪᱟᱞᱟᱣ ᱫᱟᱲᱮ ᱠᱮᱭᱟ᱾ ᱮᱠᱛᱤᱨ ᱫᱚ ᱮᱠᱮᱱ ᱢᱟᱱᱣᱟᱣᱟᱜ ᱜᱮ ᱛᱟᱦᱮᱸ ᱠᱚᱜᱼᱟ᱾ ᱟᱨ ᱩᱱᱠᱤᱱ ᱢᱟᱱᱣᱟ ᱫᱚ ᱤᱥᱚᱨ ᱵᱟᱵᱟᱭ ᱢᱟᱱᱟ ᱞᱮᱫ ᱠᱤᱱ ᱫᱟᱨᱮ ᱨᱮᱭᱟᱜ ᱡᱚ ᱠᱤᱱ ᱡᱚᱢ ᱠᱮᱫ ᱥᱮᱫ ᱛᱮ, ᱢᱟᱱᱟ ᱫᱟᱨᱮ ᱨᱮᱭᱟᱜ ᱡᱚ ᱠᱤᱱ ᱡᱚᱢ ᱠᱮᱫ ᱥᱮᱫ ᱛᱮ ᱩᱱᱠᱤᱱ ᱫᱚ ᱫᱩᱥᱤ ᱨᱮᱠᱤᱱ ᱯᱟᱲᱟᱣ ᱮᱱᱟ᱾ ᱟᱨ ᱩᱱᱠᱤᱱ ᱫᱚ ᱤᱥᱚᱨ ᱠᱷᱚᱱ ᱠᱤᱱ ᱥᱟᱺᱜᱤᱧ ᱮᱱᱟ, ᱤᱥᱚᱨ ᱠᱷᱚᱱ ᱠᱤᱱ ᱯᱷᱟᱨᱟᱠ ᱮᱱᱟ᱾ ᱟᱨ ᱟᱹᱠᱤᱱᱟᱜ ᱚᱠᱟ ᱠᱤᱱ ᱮᱢ ᱦᱚᱪᱚ ᱞᱮᱱ ᱮᱠᱛᱤᱨᱤ, ᱚᱱᱟ ᱮᱠᱛᱤᱨᱤ ᱫᱚ ᱠᱤᱱ ᱟᱫ ᱠᱮᱫᱟ᱾ ᱮᱱᱛᱮᱫ ᱤᱥᱚᱨᱟᱜ ᱦᱩᱠᱩᱢ ᱠᱤᱱ ᱨᱟᱹᱯᱩᱫ ᱠᱮᱫᱟ, ᱤᱥᱚᱨ ᱵᱤᱨᱳᱫᱷ ᱨᱮᱠᱤᱱ ᱠᱟᱹᱢᱤ ᱠᱮᱫᱟ, ᱩᱱᱤ ᱵᱮᱵᱩᱡᱷᱟᱹᱣ ᱠᱤᱱ ᱠᱟᱹᱢᱤ ᱠᱮᱫᱟ, ᱩᱱᱠᱤᱱ ᱵᱟᱹᱠᱤᱱ ᱢᱟᱱᱚᱛ ᱞᱮᱫᱮᱭᱟ᱾ ᱟᱨ ᱤᱥᱚᱨᱮ ᱮᱢᱟᱜ ᱠᱤᱱ ᱛᱟᱦᱮᱸᱫ ᱢᱟᱨᱟᱝ ᱩᱛᱟᱹᱨ ᱠᱟᱹᱢᱤ, ᱚᱱᱟ ᱠᱟᱹᱢᱤ ᱠᱤᱱ ᱵᱟᱝ ᱠᱮᱫᱟ᱾ ᱢᱟᱨᱟᱝ ᱩᱛᱟᱹᱨᱟᱜ ᱠᱟᱹᱢᱤ ᱥᱮᱧ ᱢᱮᱱ ᱠᱮᱭᱟ, ᱵᱷᱟᱹᱜᱤᱭᱟᱜ ᱫᱚᱠᱤᱱ ᱵᱟᱝ ᱠᱮᱫᱟ, ᱚᱱᱟ ᱠᱤᱱ ᱡᱚᱢ ᱠᱮᱫ ᱥᱮᱫ ᱛᱮ᱾ ᱟᱨ ᱩᱱᱠᱤᱱ ᱫᱚ ᱥᱚᱭᱛᱟᱱ ᱛᱩᱞᱩᱡ ᱱᱟᱠᱤᱱ, ᱥᱚᱭᱛᱟᱱ ᱴᱷᱮᱱ ᱠᱤᱱ ᱵᱩᱞᱟᱹᱣ ᱦᱚᱪᱚᱭᱮᱱᱟ᱾ ᱟᱨ ᱛᱮᱦᱮᱧ ᱚᱱᱟ ᱨᱮᱭᱟᱜ ᱯᱚᱨᱤᱱᱟᱢ ᱟᱵᱚ ᱵᱚᱱ ᱧᱮᱞᱮᱫ ᱠᱟᱱᱟ᱾ ᱛᱮᱦᱮᱧ ᱥᱚᱭᱛᱟᱱᱟᱜ ᱨᱟᱡᱚᱥᱴᱤ ᱱᱚᱣᱟ ᱫᱷᱟᱹᱨᱛᱤ ᱨᱮ ᱪᱟᱞᱟᱜ ᱠᱟᱱᱟ, ᱥᱚᱭᱛᱟᱱᱟᱜ ᱨᱟᱡᱚᱥᱴᱤ ᱪᱟᱞᱟᱜ ᱠᱟᱱᱟ᱾ ᱥᱳ, ᱚᱱᱟ ᱨᱮᱭᱟᱜ ᱨᱚᱲ ᱨᱩᱣᱟᱹᱲᱤᱧ ᱮᱢᱟ ᱵᱚᱱᱟ ᱛᱮᱦᱮᱧ, ᱩᱱᱠᱤᱱ ᱪᱮᱫ ᱨᱚᱲ ᱨᱩᱣᱟᱹᱲ ᱠᱤᱱ ᱮᱢ ᱞᱮᱫᱟ᱾ ᱛᱤᱨᱮ ᱤᱥᱚᱨ ᱵᱟᱵᱟ ᱟᱫᱟᱢᱮ ᱠᱩᱞᱤ ᱠᱮᱫᱮᱭᱟ, ᱟᱫᱟᱢᱮ ᱠᱩᱞᱤ ᱠᱮᱫᱮᱭᱟ ᱵᱮᱵᱟᱛᱟᱣ ᱨᱮᱭᱟᱜ ᱵᱟᱵᱚᱛ ᱨᱮ, ᱟᱨ ᱟᱫᱟᱢ ᱫᱚ ᱦᱟᱣᱟᱭ ᱫᱚᱥ ᱠᱮᱫᱮᱭᱟ᱾ ᱵᱟᱭᱵᱮᱞ ᱨᱮ ᱡᱩᱫᱤ ᱟᱵᱚ ᱵᱚᱱ ᱧᱮᱞ ᱞᱮᱠᱷᱟᱱ, ᱟᱵᱚ ᱵᱚᱱ ᱧᱮᱞ ᱫᱟᱲᱮᱭᱟᱜᱼᱟ ᱵᱟᱭᱵᱮᱞ ᱨᱮ, ᱚᱱᱟ ᱜᱮᱱᱮᱥᱤᱥ ᱨᱮᱭᱟᱜ 12 ᱨᱮᱭᱟᱜ 28 ᱨᱮ ᱚᱸᱰᱮ ᱟᱵᱚ ᱵᱚᱱ ᱧᱮᱞ ᱫᱟᱲᱮᱭᱟᱜᱼᱟ, ᱛᱤᱨᱮ ᱤᱥᱚᱨ ᱵᱟᱵᱟ ᱫᱚ ᱟᱫᱟᱢᱮ ᱠᱩᱞᱤ ᱠᱮᱫᱮᱭᱟ ᱟᱨ ᱟᱫᱟᱢ ᱫᱚ ᱦᱟᱣᱟᱭ ᱫᱚᱥ ᱠᱮᱫᱮᱭᱟ᱾ ᱟᱨ ᱛᱤᱨᱮ ᱦᱟᱣᱟᱭ ᱠᱩᱞᱤ ᱠᱮᱫᱮᱭᱟ, ᱦᱟᱣᱟ ᱫᱚ ᱵᱤᱧ ᱮ ᱫᱚᱥ ᱠᱮᱫᱮᱭᱟ᱾ ᱚᱠᱚᱭ ᱦᱚᱸ ᱟᱹᱠᱤᱱ ᱢᱩᱫᱽᱨᱮ ᱚᱠᱚᱭ ᱦᱚᱸ ᱟᱹᱠᱤᱱᱟᱜ ᱫᱳᱥ, ᱟᱹᱠᱤᱱᱟᱜ ᱵᱷᱩᱞ ᱫᱚ ᱵᱟᱹᱠᱤᱱ ᱟᱸᱜᱚᱪ ᱞᱮᱫᱟ᱾ ᱟᱹᱠᱤᱱᱟᱜ ᱵᱷᱩᱞ ᱫᱚ ᱵᱟᱹᱠᱤᱱ ᱥᱤᱠᱟᱹᱨ ᱞᱮᱫᱟ, ᱵᱟᱹᱠᱤᱱ ᱨᱟᱹᱡᱤ ᱞᱮᱱᱟ ᱟᱹᱠᱤᱱᱟᱜ ᱵᱷᱩᱞ ᱨᱮ, ᱡᱮ ᱟᱹᱠᱤᱱ ᱠᱤᱱ ᱵᱷᱩᱞ ᱟᱠᱟᱫ ᱢᱮᱱᱛᱮ᱾ ᱟᱨ ᱚᱱᱟ ᱠᱷᱟᱹᱛᱤᱨ ᱛᱮ ᱟᱫᱟᱢ ᱟᱨ ᱦᱟᱣᱟ ᱩᱱ ᱚᱠᱛᱮ ᱨᱮ ᱩᱱᱠᱤᱱ ᱞᱟᱹᱜᱤᱫ ᱤᱠᱟᱹ ᱫᱚ ᱵᱟᱝ ᱦᱩᱭ ᱫᱟᱲᱮᱭᱟᱜᱼᱟ᱾ ᱟᱭᱢᱟ ᱫᱷᱟᱣ ᱟᱵᱚ ᱦᱚᱭᱛᱳ ᱵᱚᱱ ᱦᱩᱫᱤᱥ ᱫᱟᱲᱮ ᱠᱮᱭᱟ, ᱪᱮᱫᱟᱜ ᱤᱥᱚᱨ ᱵᱟᱵᱟ ᱫᱚ ᱟᱫᱟᱢ ᱟᱨ ᱦᱟᱣᱟ ᱩᱱᱠᱤᱱᱟᱜ ᱵᱷᱩᱞ, ᱩᱱᱠᱤᱱᱟᱜ ᱠᱟᱹᱭ ᱫᱚ ᱵᱟᱭ ᱤᱠᱟᱹ ᱞᱮᱫᱟ? ᱫᱩᱞᱟᱹᱲᱤᱭᱟᱹ, ᱯᱟᱥᱮᱡ ᱤᱠᱟᱹ ᱦᱩᱭ ᱫᱟᱲᱮ ᱠᱚᱜ, ᱯᱟᱥᱮᱡ ᱤᱠᱟᱹ ᱦᱩᱭ ᱫᱟᱲᱮ ᱠᱚᱜᱼᱟ᱾ ᱛᱤᱱᱨᱮ ᱟᱫᱟᱢᱮ ᱠᱩᱞᱤ ᱠᱮᱫᱮᱭᱟ ᱤᱥᱚᱨ ᱵᱟᱵᱟ, ᱩᱱᱤ ᱦᱚᱸ ᱵᱟᱭ ᱟᱸᱜᱚᱪ ᱞᱮᱫᱟ, ᱟᱭᱟᱜ ᱵᱷᱩᱞ ᱵᱟᱭ ᱟᱸᱜᱚᱪ ᱞᱮᱫᱟ᱾ ᱟᱨ ᱦᱟᱣᱟᱭ ᱠᱩᱞᱤ ᱠᱮᱫᱮᱭᱟ, ᱦᱟᱣᱟ ᱦᱚᱸ ᱟᱭᱟᱜ ᱵᱷᱩᱞ ᱵᱟᱭ ᱟᱸᱜᱚᱪ ᱞᱮᱫᱟ᱾ ᱟᱫᱟᱢ ᱫᱚ ᱦᱟᱣᱟᱭ ᱫᱚᱥ ᱠᱮᱫᱮᱭᱟ ᱟᱨ ᱦᱟᱣᱟ ᱫᱚ ᱵᱤᱧ ᱮ ᱫᱚᱥ ᱠᱮᱫᱮᱭᱟ᱾ ᱟᱨ ᱚᱱᱟ ᱠᱷᱟᱹᱛᱤᱨ, ᱚᱱᱮ ᱚᱱᱟ ᱠᱟᱱ ᱜᱮᱭᱟ ᱨᱤᱡᱚᱱ, ᱛᱮᱦᱮᱧ ᱤᱠᱟᱹ ᱫᱚ ᱩᱱᱠᱤᱱ ᱵᱟᱹᱠᱤᱱ ᱧᱟᱢ ᱞᱮᱫᱟ᱾ ᱟᱨ ᱚᱱᱟ ᱨᱮᱭᱟᱜ ᱠᱩᱲᱟᱹᱭ ᱫᱚ ᱜᱩᱡᱩᱜ᱾ ᱟᱨ ᱪᱮᱫᱟᱜ ᱡᱮ ᱟᱹᱠᱤᱱᱟᱜ ᱠᱟᱹᱭ ᱨᱮᱭᱟᱜ ᱠᱟᱹᱢᱤ ᱫᱟᱭ ᱵᱟᱹᱠᱤᱱ ᱟᱸᱜᱚᱪ ᱞᱮᱫᱟ, ᱚᱱᱟ ᱤᱭᱟᱹᱛᱮ ᱠᱟᱹᱭ ᱤᱠᱟᱹ ᱫᱚ ᱵᱟᱝ ᱦᱩᱭᱟᱜ ᱠᱤᱱᱟ᱾ ᱚᱱᱟ ᱤᱭᱟᱹᱛᱮ ᱠᱟᱹᱭ ᱤᱠᱟᱹ ᱫᱚ ᱵᱟᱝ ᱦᱩᱭᱟᱜ ᱠᱤᱱᱟ᱾ ᱟᱹᱠᱤᱱᱟᱜ ᱠᱟᱹᱭ ᱵᱟᱹᱠᱤᱱ ᱟᱸᱜᱚᱪ ᱞᱮᱫᱟ, ᱤᱠᱟᱹ ᱨᱮᱭᱟᱜ, ᱚᱱᱟ ᱠᱟᱹᱭ ᱨᱮᱭᱟᱜ ᱫᱟᱭ ᱵᱟᱹᱠᱤᱱ ᱜᱚᱜ ᱞᱮᱫᱟ, ᱟᱨ ᱚᱱᱟ ᱤᱭᱟᱹᱛᱮ ᱩᱱᱠᱤᱱ ᱤᱠᱟᱹ ᱫᱚ ᱵᱟᱹᱠᱤᱱ ᱧᱟᱢ ᱞᱮᱫᱟ᱾ ᱥᱚ ᱫᱩᱞᱟᱹᱲᱤᱭᱟᱹ, ᱱᱚᱣᱟ ᱥᱮᱫ ᱛᱮ ᱦᱚᱭᱛᱳ ᱟᱯᱮ ᱯᱮ ᱦᱩᱫᱤᱥ ᱫᱟᱲᱮ ᱠᱮᱭᱟ, ᱚᱱᱟ ᱟᱫᱟᱢ ᱦᱟᱣᱟ ᱨᱮᱭᱟᱜ ᱡᱟᱹᱲ ᱫᱚ ᱟᱵᱚ ᱛᱮᱦᱮᱧ ᱪᱮᱫ ᱨᱮᱭᱟᱜ ᱫᱚ ᱪᱮᱫᱟᱜ ᱡᱳᱲ? ᱱᱚᱣᱟ ᱠᱟᱛᱷᱟ ᱥᱮᱫ ᱛᱮ ᱛᱮᱦᱮᱧ ᱟᱵᱚ ᱛᱩᱞᱩᱡ ᱤᱥᱚᱨ ᱵᱟᱵᱟ ᱪᱮᱫ ᱮ ᱜᱟᱞᱢᱟᱨᱟᱣ ᱠᱟᱱᱟ? ᱫᱩᱞᱟᱹᱲᱤᱭᱟᱹ, ᱛᱮᱦᱮᱧ ᱦᱚᱸ ᱠᱟᱹᱞᱤᱥᱤᱭᱟᱹ ᱨᱮᱱ ᱠᱚ ᱞᱟᱹᱜᱤᱫ, ᱵᱤᱥᱣᱟᱹᱥᱤ ᱠᱚ ᱞᱟᱹᱜᱤᱫ, ᱱᱚᱣᱟ ᱠᱟᱛᱷᱟ ᱟᱵᱚ ᱞᱟᱹᱜᱤᱫ ᱠᱟᱱᱟ᱾ ᱫᱩᱞᱟᱹᱲᱤᱭᱟᱹ, ᱪᱮᱫ ᱞᱮᱠᱟ ᱤᱥᱚᱨ ᱵᱟᱵᱟ ᱩᱱᱠᱤᱱ ᱟᱫᱟᱢ ᱟᱨ ᱦᱟᱣᱟᱭ ᱫᱩᱞᱟᱹᱲ ᱠᱮᱫ ᱠᱤᱱᱟ, ᱟᱹᱰᱤ ᱢᱚᱡᱽ ᱵᱟᱜᱽᱣᱟᱱ ᱨᱮ ᱫᱚᱦᱚ ᱞᱮᱫ ᱠᱤᱱᱟ᱾ ᱟᱨ ᱩᱱᱠᱤᱱᱟᱜ ᱫᱩᱞᱟᱹᱲ ᱧᱮᱞᱛᱮ, ᱟᱨ ᱩᱱᱠᱤᱱ ᱫᱚ ᱥᱚᱨᱚᱥ ᱥᱤᱨᱡᱚᱱ ᱠᱤᱱ ᱛᱟᱦᱮᱸ ᱠᱟᱱ ᱤᱭᱟᱹᱛᱮ ᱥᱚᱭᱛᱟᱱ, ᱟᱨ ᱛᱤᱨᱮ ᱤᱥᱚᱨ ᱵᱟᱵᱟ ᱩᱱᱠᱤᱱᱮ ᱫᱩᱞᱟᱹᱲᱮᱫ ᱠᱤᱱ ᱛᱟᱦᱮᱸ ᱠᱟᱱᱟ, ᱥᱚᱭᱛᱟᱱ ᱫᱚ ᱵᱟᱭ ᱥᱟᱦᱟᱣᱮᱫ ᱛᱟᱦᱮᱸᱫ, ᱵᱮᱠᱩᱥᱤ ᱜᱮ ᱛᱟᱦᱮᱸ ᱠᱟᱱᱟ᱾ ᱛᱮᱦᱮᱧ ᱦᱚᱸ ᱚᱱᱠᱟ ᱠᱟᱱ ᱜᱮᱭᱟ᱾ ᱛᱮᱦᱮᱧ ᱟᱵᱚ ᱧᱮᱞᱛᱮ ᱥᱚᱭᱛᱟᱱ ᱫᱚ ᱵᱮᱠᱩᱥᱤ ᱜᱮᱭᱟᱭ᱾ ᱛᱮᱦᱮᱧ ᱫᱚ ᱤᱥᱚᱨᱟᱜ ᱫᱩᱞᱟᱹᱲ ᱟᱵᱚ ᱵᱚᱱ, ᱡᱤᱥᱩ ᱢᱟᱹᱥᱤ ᱥᱮᱫ ᱛᱮ ᱟᱵᱚ ᱟᱵᱚᱣᱟᱜ ᱠᱟᱹᱭ ᱟᱹᱭᱠᱟᱹᱣ ᱠᱟᱱ ᱛᱟᱵᱚᱱᱟ ᱟᱨ ᱤᱥᱚᱨ ᱵᱟᱵᱟ ᱛᱩᱞᱩᱡ ᱟᱨᱦᱚᱸ ᱡᱚᱲᱟᱣ ᱵᱮᱱᱟᱣᱮᱱ ᱛᱟᱵᱚᱱᱟ᱾ ᱟᱵᱚᱣᱟᱜ ᱠᱟᱹᱭ ᱫᱚ ᱛᱮᱦᱮᱧ ᱟᱨ ᱵᱟᱹᱱᱩᱜᱼᱟ ᱡᱤᱥᱩ ᱢᱟᱹᱥᱤ ᱟᱸᱜᱚᱪ ᱥᱮᱫ ᱛᱮ᱾ ᱟᱵᱚᱣᱟᱜ ᱠᱟᱹᱭ ᱫᱚ ᱟᱹᱭᱠᱟᱹᱣ ᱠᱟᱱᱟ, ᱢᱮᱴᱟᱣ ᱠᱟᱱᱟ᱾ ᱟᱨ ᱛᱮᱦᱮᱧ ᱫᱚ ᱥᱮᱛᱟᱱ ᱚᱱᱟ ᱵᱟᱭ ᱥᱟᱦᱟᱣ ᱫᱟᱲᱮᱭᱟᱜ ᱠᱟᱱᱟ᱾ ᱟᱵᱚ ᱧᱮᱞᱛᱮ ᱩᱱᱤ ᱫᱚ ᱴᱷᱤᱠ ᱵᱟᱭ ᱵᱩᱡᱷᱟᱹᱣᱮᱫ ᱠᱟᱱᱟ᱾ ᱟᱨ ᱟᱭᱢᱟ ᱞᱮᱠᱟᱱᱟᱜ ᱩᱱᱤᱭᱟᱜ ᱫᱤᱢᱟᱜᱽ ᱨᱮ ᱩᱱᱤᱭᱟᱜ ᱦᱩᱫᱤᱥ ᱢᱩᱫᱤᱥ ᱠᱚ ᱪᱟᱞᱟᱜ ᱠᱟᱱᱟ᱾ ᱚᱠᱚᱭ ᱫᱚ ᱛᱮᱦᱮᱧ ᱥᱟᱹᱨᱤ ᱵᱤᱥᱣᱟᱹᱥᱤ ᱠᱟᱱᱟ ᱵᱚᱱ, ᱚᱠᱚᱭ ᱫᱚ ᱛᱮᱦᱮᱧ ᱥᱟᱹᱨᱤ ᱞᱮᱠᱟᱛᱮ ᱡᱤᱥᱩ ᱢᱟᱹᱥᱤ ᱵᱚᱱ ᱯᱟᱸᱡᱟᱭᱮᱫᱮ ᱠᱟᱱᱟ, ᱚᱠᱚᱭ ᱫᱚ ᱤᱥᱚᱨᱟᱜ ᱦᱩᱠᱩᱢ ᱵᱚᱱ ᱵᱟᱛᱟᱣᱮᱫ ᱠᱟᱱᱟ, ᱫᱩᱞᱟᱹᱲᱤᱭᱟᱹ, ᱛᱮᱦᱮᱧ ᱦᱚᱸ ᱟᱵᱚ ᱧᱮᱞᱛᱮ ᱥᱚᱭᱛᱟᱱ ᱫᱚ ᱠᱩᱥᱤ ᱫᱚ ᱵᱟᱹᱱᱩᱭᱟ᱾ ᱛᱮᱦᱮᱧ ᱦᱚᱸ ᱟᱵᱚ ᱧᱮᱞᱛᱮ ᱥᱚᱭᱛᱟᱱ ᱫᱚ ᱢᱚᱡᱽ ᱵᱟᱭ ᱵᱩᱡᱷᱟᱹᱣ ᱫᱟ᱾ ᱟᱨ ᱟᱵᱚ ᱤᱭᱟᱹᱛᱮ ᱛᱮᱦᱮᱧ ᱦᱚᱸ ᱥᱚᱭᱛᱟᱱ ᱫᱚ ᱟᱭᱢᱟ ᱞᱮᱠᱟ ᱩᱱᱤᱭᱟᱜ ᱫᱤᱢᱟᱜᱽ ᱨᱮ, ᱩᱱᱤᱭᱟᱜ ᱦᱩᱫᱤᱥ ᱨᱮ ᱟᱭᱢᱟ ᱞᱮᱠᱟᱱᱟᱜ ᱯᱞᱮᱱᱤᱝ ᱯᱚᱱᱛᱷᱟ ᱠᱚ ᱪᱟᱞᱟᱜ ᱠᱟᱱᱟ᱾ ᱦᱟᱞᱮᱞᱩᱭᱟ᱾ ᱥᱚ ᱫᱩᱞᱟᱹᱲᱤᱭᱟᱹ, ᱟᱨ ᱴᱷᱤᱠ ᱚᱱᱠᱟ ᱜᱮ ᱪᱮᱫ ᱞᱮᱠᱟ ᱟᱫᱟᱢ ᱦᱟᱣᱟ ᱛᱩᱞᱩᱡ ᱦᱩᱭᱱᱟ, ᱚᱱᱠᱟ ᱜᱮ ᱟᱵᱚ ᱦᱚᱸ ᱛᱮᱦᱮᱧ ᱡᱤᱥᱩ ᱢᱟᱹᱥᱤ ᱵᱚᱱ ᱟᱸᱜᱚᱪ ᱠᱟᱫᱮ ᱥᱮᱫ ᱛᱮ, ᱟᱛᱟᱝ ᱠᱟᱫᱮ ᱥᱮᱫ ᱛᱮ ᱛᱮᱦᱮᱧ ᱟᱵᱚ ᱦᱚᱸ ᱚᱱᱟ ᱮᱠᱛᱤᱨ ᱫᱚᱵᱚᱱ ᱧᱟᱢ ᱟᱠᱟᱫ, ᱚᱠᱟᱴᱟᱜ ᱫᱚ ᱟᱫᱟᱢ ᱟᱨ ᱦᱟᱣᱟ ᱠᱤᱱ ᱧᱟᱢ ᱟᱠᱟᱫ᱾ ᱢᱮᱱᱠᱷᱟᱱ ᱫᱩᱞᱟᱹᱲᱤᱭᱟᱹ, ᱩᱱᱠᱤᱱ ᱛᱩᱞᱩᱡ ᱚᱠᱟᱴᱟᱜ ᱦᱩᱭᱮᱱ, ᱥᱚᱭᱛᱟᱱ ᱴᱷᱮᱡ ᱠᱤᱱ ᱵᱩᱞᱟᱹᱣ ᱦᱚᱪᱚᱭᱮᱱ ᱟᱨ ᱮᱠᱛᱤᱨ ᱠᱤᱱ ᱟᱫ ᱠᱮᱫ ᱟᱨ ᱥᱚᱭᱛᱟᱱ ᱛᱩᱞᱩᱡ ᱠᱤᱱ ᱢᱤᱞᱟᱹᱣᱮᱱ ᱟᱨ ᱥᱟᱱᱟᱢ ᱮᱠᱛᱤᱨ ᱠᱤᱱ ᱮᱢᱟᱣᱫᱮ᱾ ᱛᱮᱦᱮᱧ ᱟᱵᱚ ᱛᱩᱞᱩᱡ ᱫᱚ ᱚᱱᱟ ᱵᱟᱝ ᱦᱩᱭᱩᱜ ᱡᱟᱹᱨᱩᱲᱟ ᱫᱩᱞᱟᱹᱲᱤᱭᱟᱹ᱾ ᱟᱵᱚ ᱦᱚᱸ ᱮᱠᱡᱮᱠᱴ ᱮᱠᱛᱤᱨ ᱟᱵᱚ ᱱᱚᱣᱟ ᱫᱷᱟᱹᱨᱛᱤ ᱨᱮᱵᱚᱱ ᱧᱟᱢ ᱟᱠᱟᱜᱼᱟ, ᱮᱠᱛᱤᱨ ᱨᱮᱵᱚᱱ ᱧᱟᱢ ᱟᱠᱟᱜᱼᱟ ᱱᱚᱣᱟ ᱫᱷᱟᱹᱨᱛᱤ ᱪᱟᱞᱟᱣ ᱵᱟᱱᱟᱣ ᱞᱟᱹᱜᱤᱫ, ᱱᱚᱣᱟ ᱫᱷᱟᱹᱨᱛᱤ ᱪᱟᱞᱟᱣ ᱞᱟᱹᱜᱤᱫ᱾ ᱱᱚᱣᱟ ᱥᱟᱱᱟᱢ ᱪᱮᱛᱟᱱ ᱨᱮ, ᱵᱟᱝ ᱫᱚ ᱵᱚᱸᱜᱟ ᱵᱷᱩᱛ ᱪᱮᱛᱟᱱ ᱨᱮ, ᱵᱟᱝ ᱫᱚ ᱵᱤᱧ ᱠᱤᱫᱤᱧ ᱨᱮ, ᱵᱟᱝ ᱫᱚ ᱦᱟᱹᱛᱤ ᱰᱮᱜᱽᱨᱟ ᱠᱚ ᱪᱮᱛᱟᱱ ᱨᱮ, ᱵᱟᱝ ᱫᱚ ᱨᱳᱜᱽ ᱵᱤᱜᱷᱤᱱ ᱠᱚ ᱪᱮᱛᱟᱱ ᱨᱮ, ᱵᱟᱝ ᱫᱚ ᱵᱟᱹᱲᱤᱡ ᱡᱤᱣᱤ ᱠᱚ ᱪᱮᱛᱟᱱ ᱨᱮ, ᱥᱚᱭᱛᱟᱱ ᱪᱮᱛᱟᱱ ᱨᱮ, ᱟᱨ ᱡᱚᱛᱚ ᱵᱟᱹᱲᱤᱡᱟᱜ ᱪᱮᱛᱟᱱ ᱨᱮ ᱛᱮᱦᱮᱧ ᱟᱵᱚ ᱦᱚᱸ ᱮᱠᱛᱤᱨ ᱵᱚᱱ ᱧᱟᱢ ᱟᱠᱟᱜᱼᱟ᱾ ᱪᱮᱫ ᱛᱮᱦᱚᱸ ᱵᱟᱵᱚᱱ ᱪᱤᱠᱟᱹᱜᱼᱟ᱾ ᱟᱵᱚ ᱚᱠᱟ ᱵᱚᱱ ᱢᱮᱱᱟ, ᱚᱱᱟ ᱦᱩᱭᱩᱜᱚᱜᱼᱟ᱾ ᱡᱩᱫᱤ ᱟᱵᱚ ᱤᱥᱥᱚᱨᱟᱜ ᱠᱟᱛᱷᱟ ᱨᱮᱵᱚᱱ ᱵᱮᱱᱟᱣ ᱛᱟᱦᱮᱸ ᱞᱮᱱᱠᱷᱟᱱ, ᱩᱱᱤ ᱥᱚᱭᱛᱟᱱ ᱴᱷᱮᱱ ᱵᱟᱵᱚᱱ ᱵᱩᱞᱟᱹᱣ ᱦᱚᱪᱚ ᱞᱮᱱᱠᱷᱟᱱ, ᱩᱱᱤ ᱵᱟᱹᱲᱤᱡ ᱡᱤᱣᱤ ᱴᱷᱮᱱ ᱵᱟᱵᱚᱱ ᱵᱩᱞᱟᱹᱣ ᱦᱚᱪᱚ ᱞᱮᱱᱠᱷᱟᱱ, ᱛᱮᱦᱮᱧ ᱦᱚᱸ ᱟᱵᱚ ᱴᱷᱮᱱ ᱚᱱᱟ ᱮᱠᱛᱤᱭᱟᱹᱨᱤ ᱢᱮᱱᱟᱜᱼᱟ᱾ ᱟᱨ ᱚᱱᱟ ᱮᱠᱛᱤᱭᱟᱹᱨᱤ ᱟᱵᱚ ᱵᱚᱱ ᱪᱟᱞᱟᱣ ᱫᱟᱲᱮᱭᱟᱜᱼᱟ ᱱᱚᱣᱟ ᱫᱷᱟᱹᱨᱛᱤ ᱪᱮᱛᱟᱱ ᱨᱮ᱾ ᱟᱵᱚ ᱚᱠᱟ ᱵᱚᱱ ᱢᱮᱱᱟ, ᱚᱱᱟ ᱦᱩᱭᱩᱜᱚᱜᱼᱟ᱾ ᱵᱟᱭᱵᱮᱞ ᱨᱮ ᱡᱩᱫᱤ ᱟᱵᱚᱱ ᱯᱟᱲᱦᱟᱣ ᱞᱮᱠᱷᱟᱱ, ᱮᱠᱛᱤᱭᱟᱹᱨᱤ ᱪᱮᱛᱟᱱ ᱨᱮ, ᱥᱟᱱᱟᱢᱟᱜ ᱠᱚ ᱪᱮᱛᱟᱱ ᱨᱮ ᱟᱵᱚ ᱮᱠᱛᱤᱭᱟᱹᱨᱤ ᱵᱚᱱ ᱮᱢ ᱦᱚᱪᱚ ᱟᱠᱟᱱᱟ ᱡᱤᱥᱩ ᱢᱟᱹᱥᱤ ᱥᱮᱫ ᱛᱮ᱾ ᱟᱨ ᱫᱩᱞᱟᱹᱲᱤᱭᱟᱹ, ᱢᱤᱫᱴᱮᱡ ᱵᱚᱱ ᱫᱤᱥᱟᱹᱭᱟ, ᱛᱤᱱᱨᱮ ᱩᱱᱠᱤᱱ ᱟᱫᱟᱢ ᱟᱨ ᱦᱟᱣᱟ ᱠᱤᱱ ᱵᱷᱩᱞ ᱠᱮᱫᱟ ᱟᱨ ᱤᱥᱚᱨ ᱵᱟᱵᱟᱭ ᱠᱩᱞᱤ ᱠᱮᱫ ᱠᱤᱱᱟ ᱟᱹᱠᱤᱱᱟᱜ ᱵᱷᱩᱞ ᱵᱟᱵᱚᱛ ᱨᱮ, ᱠᱟᱹᱭ ᱵᱟᱵᱚᱛ ᱨᱮ, ᱩᱱᱠᱤᱱ ᱫᱚ ᱚᱠᱚᱭ ᱦᱚᱸ ᱵᱟᱹᱠᱤᱱ ᱨᱟᱹᱡᱤ ᱞᱮᱱᱟ᱾ ᱱᱩᱭ ᱫᱚ ᱦᱟᱹᱱᱤ ᱥᱮᱫ ᱮ ᱪᱟᱯᱟᱫ ᱠᱮᱫᱟ ᱟᱨ ᱦᱟᱹᱱᱤ ᱫᱚ ᱦᱟᱹᱱᱤ ᱥᱮᱫ ᱮ ᱪᱟᱯᱟᱫ ᱠᱮᱫᱟ᱾ ᱛᱮᱦᱮᱧ ᱦᱚᱸ ᱟᱭᱢᱟ ᱫᱷᱟᱣ ᱠᱟᱹᱞᱤᱥᱤᱭᱟᱹ ᱨᱮ ᱚᱱᱠᱟ ᱦᱩᱭᱩᱜᱼᱟ, ᱟᱭᱢᱟ ᱩᱛᱟᱹᱨ ᱵᱤᱥᱣᱟᱹᱥᱤ, ᱟᱭᱢᱟ ᱩᱛᱟᱹᱨ ᱯᱨᱚᱵᱷᱩ ᱨᱮᱱ ᱦᱚᱲ ᱠᱚ ᱟᱯᱱᱟᱨᱟᱜ ᱵᱷᱩᱞ ᱫᱚ ᱛᱤᱥ ᱦᱚᱸ ᱟᱸᱜᱚᱪ ᱫᱚ ᱵᱟᱝ ᱥᱟᱱᱟᱣᱟ᱾ ᱮᱴᱟᱜ ᱥᱮᱫ ᱵᱚᱱ ᱪᱟᱯᱟᱫᱟ, ᱦᱟᱹᱱᱤ ᱥᱮᱫ ᱮᱢ ᱪᱟᱯᱟᱫᱟ, ᱱᱟᱹᱭ ᱥᱮᱫ ᱮᱢ ᱪᱟᱯᱟᱫᱟ, ᱟᱯᱱᱟᱨ ᱛᱮ ᱟᱯᱱᱟᱨᱟᱜ ᱵᱷᱩᱞ ᱟᱯᱱᱟᱨ ᱛᱮ ᱟᱸᱜᱚᱪ ᱟᱨ ᱠᱟᱥᱛᱟᱣ ᱫᱚ ᱛᱮᱦᱮᱧ ᱦᱚᱸ ᱟᱵᱚ ᱵᱟᱝ ᱥᱟᱱᱟ ᱵᱚᱱᱟ᱾ ᱟᱨ ᱚᱱᱟ ᱠᱷᱟᱹᱛᱤᱨ ᱛᱮ ᱫᱩᱞᱟᱹᱲᱤᱭᱟᱹ, ᱤᱥᱚᱨ ᱥᱟᱱᱟᱭ ᱜᱮᱭᱟ ᱟᱢ ᱤᱠᱟᱹ ᱠᱟᱢ ᱞᱟᱹᱜᱤᱫ, ᱟᱢᱟᱜ ᱵᱷᱩᱞ ᱠᱚᱭ ᱤᱠᱟᱹ ᱠᱟᱛᱟᱢᱟ, ᱟᱢᱟᱜ ᱠᱟᱹᱭ ᱠᱚᱭ ᱤᱠᱟᱹ ᱠᱟᱛᱟᱢᱟ, ᱟᱢᱮ ᱫᱩᱞᱟᱹᱲᱮᱫ ᱢᱮ ᱠᱟᱱᱟ, ᱟᱢᱮ ᱫᱟᱭᱟᱣᱟᱢ ᱠᱟᱱᱟ᱾ ᱢᱮᱱᱠᱷᱟᱱ ᱟᱢ ᱤᱠᱟᱹ ᱵᱟᱢ ᱠᱷᱚᱡᱚᱜ ᱠᱷᱟᱹᱛᱤᱨ ᱛᱮ, ᱟᱢᱟᱜ ᱫᱳᱥ ᱵᱟᱢ ᱟᱸᱜᱚᱪ ᱠᱷᱟᱹᱛᱤᱨ ᱛᱮ ᱤᱥᱚᱨ ᱟᱨ ᱪᱮᱫ ᱦᱚᱸ ᱟᱢ ᱞᱟᱹᱜᱤᱫ ᱵᱟᱭ ᱪᱤᱠᱟ ᱫᱟᱲᱮᱭᱟᱜ ᱠᱟᱱᱟ᱾ ᱟᱨ ᱱᱚᱝᱠᱟ ᱥᱮᱫ ᱛᱮ ᱥᱟᱭᱛᱟᱱ ᱫᱚ ᱯᱷᱩᱞ ᱯᱟᱣᱟᱨ ᱟᱨ ᱯᱷᱩᱞ ᱚᱫᱷᱤᱠᱟᱨ ᱮ ᱧᱟᱢᱮᱫ ᱠᱟᱱᱟ ᱟᱵᱚ ᱪᱮᱛᱟᱱ ᱨᱮ ᱥᱟᱥᱚᱱ ᱪᱟᱞᱟᱣ ᱞᱟᱹᱜᱤᱫ᱾ ᱟᱨ ᱛᱮᱦᱮᱧ ᱚᱱᱟ ᱠᱷᱟᱹᱛᱤᱨ ᱛᱮ ᱠᱟᱹᱞᱤᱥᱤᱭᱟᱹ ᱨᱮᱦᱚᱸ ᱥᱟᱭᱛᱟᱱ ᱥᱟᱥᱚᱱ ᱮ ᱪᱟᱞᱟᱣᱮᱫ ᱠᱟᱱᱟ, ᱜᱚᱴᱟ ᱫᱷᱟᱹᱨᱛᱤ ᱨᱮ ᱥᱟᱥᱚᱱ ᱮ ᱪᱟᱞᱟᱣᱮᱫ ᱠᱟᱱᱟ᱾ ᱡᱩᱫᱤ ᱫᱩᱞᱟᱹᱲᱤᱭᱟᱹ ᱟᱵᱚ ᱚᱱᱟ ᱮᱠᱛᱤ ᱨᱮ ᱟᱵᱚ ᱵᱚᱱ ᱥᱟᱵ ᱫᱚᱦᱚ ᱞᱮᱠᱷᱟᱱ ᱟᱨ ᱟᱵᱚᱣᱟᱜ ᱡᱤᱭᱚᱱ ᱨᱮ ᱠᱟᱥᱛᱟᱣ ᱡᱤᱭᱚᱱ ᱡᱩᱫᱤ ᱛᱟᱦᱮᱱ ᱠᱷᱟᱱ ᱟᱨ ᱟᱵᱚ ᱡᱩᱫᱤ ᱵᱟᱵᱚᱱ ᱵᱷᱩᱞ ᱠᱷᱟᱱ, ᱥᱟᱭᱛᱟᱱ ᱴᱷᱮᱱ ᱵᱟᱵᱚᱱ ᱵᱩᱞᱟᱹᱣ ᱦᱚᱪᱚ ᱞᱮᱱᱠᱷᱟᱱ, ᱫᱩᱞᱟᱹᱲᱤᱭᱟᱹ, ᱱᱚᱣᱟ ᱠᱟᱹᱞᱤᱥᱤᱭᱟᱹ ᱜᱮ, ᱢᱟᱹᱥᱤᱭᱟᱜ ᱠᱟᱹᱞᱤᱥᱤᱭᱟᱹ ᱜᱮ ᱫᱷᱟᱹᱨᱛᱤ ᱫᱚᱭ ᱪᱟᱞᱟᱣ ᱵᱟᱱᱟᱣᱟ᱾ ᱠᱟᱹᱞᱤᱥᱤᱭᱟᱹ ᱞᱟᱛᱟᱨ ᱨᱮᱜᱮ ᱱᱚᱣᱟ ᱫᱷᱟᱹᱨᱛᱤ ᱫᱚᱭ ᱪᱟᱞᱟᱣ ᱵᱟᱱᱟᱣᱟ᱾ ᱠᱟᱹᱞᱤᱥᱤᱭᱟᱹ ᱚᱫᱷᱤᱱ ᱨᱮᱜᱮ ᱱᱚᱣᱟ ᱫᱷᱟᱹᱨᱛᱤ ᱫᱚᱭ ᱪᱟᱞᱟᱣ ᱵᱟᱱᱟᱣᱟ᱾ ᱡᱟᱦᱟᱸ ᱞᱮᱠᱟᱱ ᱥᱚᱠᱛᱤ ᱜᱮ, ᱡᱟᱦᱟᱸ ᱞᱮᱠᱟᱱ ᱫᱟᱲᱮ ᱜᱮ ᱟᱢ ᱫᱚ ᱵᱟᱭ ᱱᱚᱥᱴᱚ ᱫᱟᱲᱮᱭᱟᱢᱟ, ᱵᱟᱭ ᱞᱟᱸᱜᱟ ᱫᱟᱲᱮᱭᱟᱢᱟ, ᱵᱟᱭ ᱪᱟᱵᱟ ᱫᱟᱲᱮᱭᱟᱢᱟ, ᱚᱠᱚᱭ ᱦᱚᱸ ᱵᱟᱭ ᱪᱤᱠᱟ ᱫᱟᱲᱮᱭᱟᱢᱟ᱾ ᱵᱟᱝ ᱫᱚ ᱟᱢ ᱴᱷᱮᱱ ᱫᱚ ᱨᱳᱜᱽ ᱵᱤᱜᱷᱤᱱ ᱦᱮᱡ ᱫᱟᱲᱮᱭᱟᱜ, ᱵᱟᱝ ᱫᱚ ᱠᱟᱨᱚᱱ ᱦᱮᱡ ᱫᱟᱲᱮᱭᱟᱜ, ᱵᱟᱝ ᱫᱚ ᱥᱟᱭᱛᱟᱱᱟᱜ ᱡᱟᱦᱟᱸ ᱞᱮᱠᱟᱱᱟᱜ ᱥᱮᱸᱜᱮᱞ ᱥᱟᱨ ᱟᱢ ᱴᱷᱮᱱ ᱫᱚ ᱦᱮᱡ ᱫᱟᱲᱮᱭᱟᱜ, ᱪᱮᱫ ᱨᱮᱦᱚᱸ, ᱪᱮᱫ ᱡᱟᱫᱩ ᱴᱚᱱᱟ ᱦᱚᱸ ᱟᱢ ᱴᱷᱮᱱ ᱫᱚ ᱵᱟᱝ ᱠᱷᱟᱴᱟᱣᱟ᱾ ᱥᱚ ᱫᱩᱞᱟᱹᱲᱤᱭᱟᱹ, ᱟᱨ ᱱᱚᱣᱟ ᱵᱷᱤᱰᱤᱭᱳ ᱥᱮᱫ ᱛᱮ ᱥᱟᱱᱟᱢ ᱠᱚᱜᱮ ᱟᱵᱚ ᱤᱥᱚᱨ ᱵᱟᱵᱟᱭᱮ ᱵᱷᱚᱨ ᱵᱚᱱ ᱢᱟ᱾ ᱟᱨᱦᱚᱸ ᱫᱟᱨᱟᱭᱟᱜ ᱵᱷᱤᱰᱤᱭᱳ ᱨᱮ ᱟᱵᱚ ᱵᱚᱱ ᱧᱟᱢᱟ, ᱟᱨ ᱚᱱᱟ ᱨᱮᱭᱟᱜ ᱫᱚ ᱱᱚᱣᱟ ᱠᱩᱠᱞᱤ ᱥᱮᱫ ᱛᱮ ᱚᱱᱟ ᱵᱷᱤᱰᱤᱭᱳ ᱫᱚᱵᱚᱱ ᱧᱟᱢᱟ, ᱟᱨ ᱚᱱᱟ ᱫᱚ ᱛᱩᱨᱩᱭᱟᱜ ᱠᱩᱠᱞᱤ ᱛᱟᱦᱮᱱᱟ, ᱟᱫᱟᱢ ᱟᱨ ᱦᱟᱣᱟ ᱠᱤᱱ ᱠᱟᱹᱭ ᱠᱮᱫ ᱨᱮᱭᱟᱜ ᱠᱩᱲᱟᱹᱭ ᱫᱚ ᱪᱮᱫ ᱛᱟᱦᱮᱸ ᱠᱟᱱᱟ? ᱱᱚᱣᱟ ᱵᱟᱵᱚᱛ ᱨᱮᱵᱚᱱ ᱪᱮᱫᱟ᱾ ᱟᱨ ᱱᱚᱣᱟ ᱥᱮᱫ ᱛᱮ ᱤᱥᱚᱨ ᱵᱟᱵᱟ ᱟᱵᱚ ᱛᱩᱞᱩᱡ ᱪᱮᱫ ᱮ ᱜᱟᱞᱢᱟᱨᱟᱣᱟ, ᱩᱱᱠᱤᱱ ᱚᱠᱟ ᱠᱩᱲᱟᱹᱭ ᱠᱤᱱ ᱧᱟᱢ ᱠᱮᱫ, ᱟᱨ ᱱᱚᱣᱟ ᱥᱮᱫ ᱛᱮ ᱟᱢ ᱟᱨ ᱤᱧ ᱛᱩᱞᱩᱡ ᱤᱥᱚᱨ ᱵᱟᱵᱟ ᱪᱮᱫ ᱜᱟᱞᱢᱟᱨᱟᱣ ᱥᱟᱱᱟᱭᱮᱫᱤᱧ ᱠᱟᱱᱟ? ᱢᱟ ᱡᱚᱛᱚ ᱠᱚ ᱡᱚᱭ ᱢᱟᱹᱥᱤ, Praise the Lord.